11 नंबर के खिलाड़ी किंगफिशर बोट का के साधु मार्डी। ᱥᱟᱱᱟᱢ ᱠᱚᱜᱮ ᱡᱚᱦᱟᱨ ᱛᱟᱵᱚᱱ᱾ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱦᱚᱸ ᱥᱚᱢᱚᱭ ᱜᱮ ᱱᱟᱦᱟᱜ ᱵᱟᱝ ᱧᱟᱢ ᱛᱮ ᱱᱟᱦᱟᱜ ᱤᱧ ᱦᱚᱸ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱛᱮᱦᱮᱧ ᱫᱚ ᱱᱟᱦᱟᱜ ᱞᱮ ᱦᱮᱡ ᱟᱠᱟᱱᱟ ᱡᱚᱜᱚᱱᱱᱟᱛᱷᱯᱩᱨ, ᱡᱷᱟᱲᱠᱷᱚᱸᱰ, ᱱᱚᱣᱟ ᱜᱷᱟᱴᱥᱤᱞᱟᱹ ᱯᱟᱥᱴᱟ ᱯᱟᱲᱟᱜ ᱠᱟᱱᱟ᱾ ᱟᱫᱚ ᱮᱱᱮᱡ ᱱᱟᱦᱟᱜ ᱞᱮ ᱦᱮᱡ ᱟᱠᱟᱱᱟ ᱟᱨ ᱛᱮᱦᱮᱧ ᱜᱮ ᱱᱟᱦᱟᱜ ᱯᱷᱟᱭᱱᱮᱞ ᱫᱤᱱ ᱠᱟᱱᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ ᱞᱟᱠᱷᱮ ᱯᱞᱟᱥ ᱜᱮ ᱱᱟᱦᱟᱜ ᱢᱮᱱᱟᱜᱼᱟ᱾ ᱤᱧ ᱦᱚᱸ ᱩᱱᱟᱹᱜ ᱵᱮᱥ ᱴᱷᱤᱠ ᱵᱟᱹᱧ ᱠᱩᱞᱤ ᱵᱩᱡᱷᱟᱹᱣ ᱟᱠᱟᱫ ᱠᱚᱣᱟ᱾ ᱟᱨ ᱯᱨᱚᱛᱷᱚᱢ ᱢᱮᱪ ᱫᱚ ᱱᱟᱦᱟᱜ ᱞᱮ ᱮᱱᱮᱡ ᱠᱮᱜᱼᱟ, ᱯᱨᱚᱛᱷᱚᱢ ᱢᱮᱪ ᱫᱚ ᱯᱮᱱᱟᱞᱴᱤ ᱛᱮᱞᱮ ᱫᱟᱲᱮᱭᱮᱱᱟ᱾ ᱟᱨ ᱥᱮᱠᱮᱱᱰ ᱨᱟᱣᱩᱱᱰ ᱢᱮᱪ ᱦᱚᱸᱞᱮ ᱮᱱᱮᱡ ᱠᱮᱜᱼᱟ᱾ ᱥᱮᱠᱮᱱᱰ ᱨᱟᱣᱩᱱᱰ ᱢᱮᱪ ᱮᱱᱮᱡ ᱠᱟᱛᱮᱫ ᱱᱟᱦᱟᱜ ᱱᱤᱛᱚᱜ ᱤᱧ ᱵᱮᱱᱟᱣᱮᱫᱼᱟ ᱱᱟᱦᱟᱜ ᱵᱷᱤᱰᱤᱭᱳ ᱫᱚ᱾ ᱟᱨ ᱯᱨᱚᱛᱷᱚᱢ ᱢᱮᱪ ᱫᱚ ᱱᱟᱦᱟᱜ ᱯᱮᱱᱟᱞᱴᱤ ᱛᱮᱞᱮ ᱫᱟᱲᱮᱭᱮᱱᱟ᱾ ᱟᱨ ᱥᱮᱠᱮᱱᱰ ᱨᱟᱣᱩᱱᱰ ᱢᱮᱪ ᱫᱚ ᱱᱟᱦᱟᱜ ᱢᱟᱱᱮ ᱯᱷᱟᱥᱴ ᱦᱟᱯ ᱢᱤᱫᱴᱟᱝ ᱞᱮ ᱜᱳᱞ ᱞᱮ ᱡᱚᱢ ᱞᱮᱫ ᱛᱟᱦᱮᱸᱫ ᱟᱨ ᱥᱮᱠᱮᱱᱰ ᱦᱟᱯ ᱯᱮᱭᱟ ᱞᱮ ᱜᱳᱞ ᱠᱮᱜᱼᱟ, ᱢᱟᱱᱮ 3-1 ᱛᱮ ᱱᱟᱦᱟᱜ ᱞᱮ ᱫᱟᱲᱮᱭᱮᱱᱟ᱾ ᱟᱨ ᱥᱮᱠᱮᱱᱰ ᱨᱟᱣᱩᱱᱰ ᱢᱮᱪ ᱨᱮᱫᱚ ᱱᱟᱦᱟᱜ ᱢᱮᱱ ᱚᱯᱷ the match ᱞᱮᱠᱟᱛᱤᱧ ᱧᱟᱢ ᱧᱚᱜ ᱠᱮᱜᱼᱟ, ᱠᱟᱹᱴᱤᱡ ᱠᱤᱪᱷᱤ ᱠᱚ ᱮᱢ ᱧᱚᱜ ᱟᱹᱫᱤᱧᱟ᱾ ᱟᱨ ᱥᱮᱠᱮᱱᱰ ᱨᱟᱣᱩᱱᱰ ᱢᱮᱪ ᱨᱮᱫᱚ ᱱᱟᱦᱟᱜ ᱤᱧ ᱢᱤᱫᱴᱟᱝ ᱤᱧ ᱜᱳᱞ ᱠᱮᱜᱼᱟ, ᱤᱱᱟᱹ ᱯᱚᱨᱮ ᱨᱚᱧᱡᱤᱛ ᱢᱟᱨᱰᱤ ᱢᱤᱫᱴᱟᱝ ᱮ ᱜᱳᱞ ᱠᱮᱜᱼᱟ ᱟᱨ ᱜᱚᱢᱤᱭᱟ ᱥᱟᱢᱟᱰ ᱢᱤᱫᱴᱟᱝ ᱱᱟᱦᱟᱜ ᱮ ᱜᱳᱞ ᱠᱮᱜᱼᱟ᱾ ᱟᱨ ᱢᱮᱱ ᱚᱯᱷ the match ᱞᱮᱠᱟ ᱛᱮᱫᱚ ᱱᱟᱦᱟᱜ ᱱᱚᱜᱼᱚᱭ ᱱᱚᱣᱟ ᱠᱚ ᱮᱢ ᱟᱠᱟᱫᱤᱧᱟ᱾ ᱱᱚᱣᱟ ᱫᱚᱛᱚ ᱢᱤᱫᱴᱟᱝ ᱱᱟᱦᱟᱜ ᱴᱤ ᱥᱟᱨᱴ ᱠᱟᱱᱟ ᱟᱨ ᱱᱚᱣᱟ ᱫᱚ ᱱᱟᱦᱟᱜ ᱠᱟᱯ ᱠᱚ ᱮᱢ ᱟᱠᱟᱫᱤᱧᱟ᱾ ᱟᱨ ᱨᱚᱧᱡᱤᱛ ᱢᱟᱨᱰᱤ ᱦᱚᱸ ᱠᱤᱪᱷᱤ ᱢᱮᱱ ᱧᱚᱜᱟ ᱵᱞᱚᱜ ᱨᱮ᱾ ᱛᱮᱦᱮᱧ ᱪᱮᱫ ᱢᱮᱱᱟ, ᱛᱮᱦᱮᱧᱟᱜ ᱫᱤᱱ ᱦᱚᱸ ᱠᱷᱟᱨᱟᱯ ᱫᱷᱟᱨᱟ ᱜᱮ ᱯᱟᱞᱮ ᱴᱷᱤᱠᱟᱹᱭᱮᱫ᱾ ᱪᱮᱫ ᱞᱮᱠᱟᱛᱮ ᱠᱷᱟᱨᱟᱯ? ᱦᱮᱸ? ᱪᱮᱫ ᱞᱮᱠᱟᱛᱮ ᱠᱷᱟᱨᱟᱯ ᱜᱮᱭᱟ? ᱟᱨ ᱠᱷᱟᱨᱟᱯ ᱵᱟᱹᱧ ᱞᱟᱹᱭᱟ, ᱵᱟᱠᱷᱟᱱ ᱟᱨᱚ ᱠᱷᱟᱨᱟᱯ ᱮᱢᱟᱱᱚᱜᱼᱟ᱾ ᱯᱷᱟᱥᱴ ᱦᱟᱯ ᱢᱤᱫᱴᱟᱝ ᱞᱮ ᱜᱳᱞ ᱞᱮ ᱡᱚᱢ ᱞᱮᱫ ᱛᱟᱦᱮᱸᱫ, ᱟᱹᱰᱤ ᱠᱚᱥᱴᱚ ᱢᱚᱥᱴᱚ ᱛᱮ ᱞᱮ ᱦᱟᱞᱟ ᱨᱩᱣᱟᱹᱲ ᱠᱟᱛᱮᱫ ᱢᱟᱱᱮ ᱟᱨ ᱵᱟᱨᱭᱟ ᱞᱮ ᱜᱳᱞ ᱠᱮᱜᱼᱟ᱾ ᱟᱨ ᱱᱤᱛᱚᱜ ᱱᱟᱦᱟᱜ ᱛᱷᱟᱨᱰ ᱨᱟᱣᱩᱱᱰ ᱢᱮᱪ ᱱᱟᱦᱟᱜ ᱞᱮ ᱮᱱᱮᱡ ᱟᱨ ᱢᱤᱫᱴᱟᱝ ᱢᱮᱪ ᱯᱚᱨᱮ ᱯᱟᱞᱮ ᱱᱟᱦᱟᱜ᱾ ᱟᱨ ᱱᱮᱠᱥᱴ ᱢᱮᱪ ᱦᱚᱸ ᱱᱟᱦᱟᱜ ᱪᱮᱫ ᱪᱮᱠᱟᱜ ᱠᱟᱱᱟ ᱞᱟᱹᱭ ᱟᱯᱮᱭᱟᱹᱧ᱾ ᱟᱨ ᱤᱧ ᱦᱚᱸ ᱚᱱᱮ ᱚᱱᱠᱟ ᱮᱠᱞᱟ ᱦᱚᱲ ᱚᱲᱟᱜ ᱠᱚᱨᱮ ᱦᱚᱸ ᱟᱹᱰᱤ ᱵᱟᱝ ᱴᱷᱤᱠ ᱠᱟᱹᱢᱤ ᱦᱩᱭᱩᱜ ᱠᱟᱱᱟ᱾ ᱟᱨ ᱟᱭᱳᱼᱵᱟᱵᱟ ᱛᱟᱹᱠᱤᱱ ᱦᱚᱸ ᱠᱟᱹᱢᱤ ᱠᱚ ᱜᱚᱲᱚ ᱧᱚᱜ ᱦᱩᱭᱩᱜ ᱠᱟᱱᱟ ᱥᱮ, ᱩᱱᱠᱤᱱ ᱦᱚᱸ ᱵᱟᱝ ᱜᱚᱲᱚ ᱠᱤᱱ ᱛᱮᱦᱚᱸ ᱢᱟᱱᱮ ᱵᱟᱭ ᱜᱟᱱᱚᱜ ᱠᱟᱱᱟ᱾ ᱟᱨ ᱤᱧ ᱦᱚᱸ ᱮᱠᱞᱟ ᱦᱚᱲ ᱠᱟᱹᱱᱟᱹᱧ ᱟᱨ ᱟᱹᱰᱤ ᱠᱩᱨᱩᱢᱩᱴᱩ ᱚᱲᱟᱜ ᱠᱚᱨᱮ ᱦᱚᱸ ᱠᱟᱹᱢᱤ ᱦᱩᱭᱩᱜ ᱠᱟᱱᱟ, ᱚᱱᱟ ᱦᱤᱥᱟᱹᱵ ᱛᱮ ᱵᱷᱤᱰᱤᱭᱳ ᱠᱚᱦᱚᱸ ᱰᱮᱞᱤ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱨ ᱵᱷᱤᱰᱤᱭᱳ ᱵᱮᱱᱟᱣ ᱨᱮᱦᱚᱸ ᱡᱩᱫᱤ ᱠᱚᱱᱴᱤᱱᱤᱭᱩ ᱱᱚᱣᱟ ᱵᱷᱞᱚᱜ ᱵᱷᱤᱰᱤᱭᱳ ᱵᱮᱱᱟᱣ ᱨᱮᱜᱮᱢ ᱛᱟᱦᱮᱸ ᱠᱚᱜ ᱠᱷᱟᱱ ᱫᱚ ᱮᱱᱛᱮᱫ ᱜᱟᱱᱚᱜ ᱜᱮᱭᱟ᱾ ᱟᱨ ᱦᱟᱱᱟ ᱱᱟᱣᱟ ᱨᱮ ᱟᱹᱰᱤ ᱰᱷᱮᱨ ᱥᱚᱢᱚᱭ ᱮᱢ ᱦᱩᱭᱩᱜ ᱠᱟᱱᱟ ᱪᱮ, ᱮᱱᱠᱷᱟᱱ ᱚᱱᱟᱛᱮ ᱤᱧ ᱦᱚᱸ ᱢᱟᱱᱮ ᱵᱷᱤᱰᱤᱭᱳ ᱠᱚᱦᱚᱸ ᱰᱮᱞᱤ ᱰᱮᱞᱤ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱱᱮᱠᱥᱴ ᱢᱮᱪ ᱪᱮᱫ ᱪᱮᱠᱟᱜ ᱠᱟᱱᱟ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱱᱟᱦᱟᱜ, ᱞᱟᱹᱭ ᱟᱯᱮᱭᱟᱹᱧ᱾ बिल्कुल भी विलंब नहीं करिएगा। 11 नंबर के खिलाड़ी किंगफिशर बोट का के साधु मार्डी, आप कृपया चले आएं और आ चुके हैं, उसे पुरस्कृत किया जा रहा है हमारे दिनेश जी की तरफ से, दिनेश महतो। ᱟᱨ ᱛᱮᱦᱮᱧᱟᱜ ᱢᱮᱪ ᱨᱮᱫᱚ ᱛᱟᱞᱮ ᱯᱞᱮᱭᱟᱨ ᱠᱚᱦᱚᱸ ᱵᱟᱞᱮ ᱦᱩᱭ ᱴᱷᱤᱠ ᱧᱚᱜᱚᱜ ᱠᱟᱱᱟ, ᱛᱚ ᱮᱱᱠᱷᱟᱱ ᱟᱞᱮ ᱢᱮᱱᱮᱡᱟᱨ ᱦᱚᱸ ᱛᱮᱦᱮᱧ ᱫᱚ ᱥᱟᱯᱲᱟᱣ ᱠᱟᱛᱮᱫ ᱨᱮᱰᱤ ᱟᱠᱟᱱᱟ᱾ ᱵᱟᱭ ᱪᱟᱱᱥ ᱠᱟᱛᱷᱟ ᱮᱠᱥᱴᱨᱟ ᱯᱞᱮᱭᱟᱨ ᱠᱚ ᱵᱟᱹᱪᱩᱜ ᱫᱷᱟᱨᱟ ᱠᱚᱣᱟ ᱛᱚ, ᱟᱨ ᱱᱤᱛᱚᱜ ᱱᱟᱦᱟᱜ ᱠᱚᱲᱟ ᱠᱚᱠᱚ ᱨᱮᱥᱴ ᱵᱟᱲᱟ ᱧᱚᱜ ᱠᱟᱜᱼᱟ᱾ ᱨᱟᱡᱩ ᱫᱟ, ᱟᱨ ᱪᱮᱫ ᱞᱮᱠᱟ, ᱯᱩᱨᱟᱹᱢ ᱞᱟᱸᱜᱟ ᱩᱛᱟᱹᱨ ᱱᱟ ᱪᱮ? ᱦᱮᱸ? ᱴᱷᱤᱠ ᱜᱮᱭᱟ᱾ ᱪᱤᱠᱟᱢ ᱞᱟᱸᱜᱟᱜ ᱠᱟᱱᱟ ᱩᱱᱟᱹᱜ ᱠᱮᱴᱮᱡ ᱢᱮᱴᱮᱡ ᱦᱚᱲ? ᱦᱮᱸ? ᱯᱩᱨᱟᱹ ᱥᱮᱛᱟᱜ ᱠᱷᱚᱱᱟᱜ ᱚᱱᱟ ᱤᱭᱟᱹ ᱜᱮᱢ ᱡᱚᱢᱮᱜᱼᱟ, ᱥᱮᱣ ᱠᱚᱜᱮ, ᱠᱮᱞᱟ ᱠᱚᱜᱮᱢ ᱡᱚᱢᱮᱜᱼᱟ, ᱟᱨᱮᱢ ᱞᱟᱸᱜᱟᱜ ᱠᱟᱱᱟ᱾ ᱟᱨᱮᱢ ᱞᱟᱸᱜᱟᱜ ᱠᱟᱱᱟ ᱛᱚᱵᱮ᱾ ᱦᱮᱸ᱾ ᱵᱚᱭᱚᱥ ᱛᱮᱦᱚᱸᱢ ᱦᱩᱰᱤᱧ ᱜᱮᱭᱟ᱾ ᱱᱤᱛᱚᱜ ᱚᱱᱟ ᱥᱟᱹᱨᱫᱤ ᱢᱟᱱᱮ ᱫᱟᱲᱮᱜ ᱵᱮᱲᱟ ᱨᱮᱢ ᱞᱟᱸᱜᱟᱜ ᱠᱟᱱ ᱫᱚ ᱟᱢ ᱦᱚᱸ᱾ ᱦᱮᱸ ᱨᱟᱡᱩ ᱫᱟ᱾ ᱟᱫᱚ ᱫᱟ ᱦᱚᱸᱧ ᱢᱮᱱᱮᱡᱟᱨ ᱠᱩᱞᱤ ᱵᱤᱱ ᱠᱟᱹᱡ, ᱟᱵᱤᱱ ᱨᱟᱹᱥᱠᱟᱹᱭ ᱵᱩᱡᱷᱟᱹᱣ ᱠᱮᱫ ᱫᱟᱲᱮᱭᱮᱱᱟ ᱵᱚᱱ? ᱦᱮᱸ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ, ᱡᱟᱦᱟᱸ ᱞᱮᱠᱟ ᱠᱷᱮᱞ ᱱᱤᱛᱚᱜ ᱦᱩᱭ ᱞᱮᱱᱟ ᱛᱟᱵᱚᱱ᱾ ᱱᱚᱝᱠᱟ ᱜᱮ ᱟᱨᱚ ᱵᱚᱱ ᱠᱷᱮᱞ ᱠᱷᱟᱡ ᱫᱚ ᱱᱟᱜ ᱨᱟᱠᱟᱵ ᱠᱟᱱᱟ ᱵᱚᱱ ᱪᱮᱛᱟᱱ ᱜᱮ᱾ ᱴᱷᱤᱠ ᱜᱮᱭᱟ, ᱫᱟᱲᱮᱭᱟᱵᱚ᱾ ᱦᱮᱸ? ᱦᱳᱭ, ᱠᱳᱥᱤᱥᱟᱵᱚ ᱫᱟᱲᱮᱜ ᱵᱟᱠᱷᱟᱱ᱾ ᱨᱚᱧᱡᱤᱛ ᱟᱨ ᱟᱹᱵᱤᱱ ᱜᱮ ᱱᱟᱜ ᱧᱩᱛᱩᱢ ᱢᱟ ᱥᱟᱹᱫᱷᱩ ᱢᱟᱨᱰᱤ, ᱟᱹᱵᱤᱱ ᱜᱮ ᱪᱮᱛᱟᱱ ᱨᱮ ᱢᱮᱱᱟᱜ ᱵᱤᱱᱟ ᱴᱚᱯ ᱨᱮᱜᱮ, ᱟᱨ ᱪᱤᱠᱟᱹᱭᱮᱫᱼᱟ ᱱᱟᱜ ᱵᱤᱱ, ᱟᱹᱵᱤᱱᱟᱜ ᱜᱮ ᱱᱟᱜ ᱵᱚᱱ ᱧᱮᱞᱮᱫᱼᱟ᱾ ᱴᱷᱤᱠ ᱜᱮᱭᱟ, ᱠᱩᱨᱩᱢᱩᱴᱩ ᱪᱷᱩᱴᱟᱹᱣ ᱦᱩᱭᱩᱜᱼᱟ᱾ ᱟᱨ ᱡᱚᱛᱚ ᱦᱚᱲ ᱠᱚ ᱧᱮᱞᱮᱫ ᱵᱚᱱᱟ ᱱᱟᱜ, ᱟᱨ ᱦᱳᱭ, ᱧᱮᱞ ᱵᱤᱱᱟ ᱱᱟᱜ ᱟᱹᱵᱤᱱ ᱜᱮ᱾ ᱦᱳᱭ, ᱟᱨ ᱱᱚᱜᱼᱚᱭ ᱱᱟᱦᱟᱜ ᱡᱟᱦᱟᱸ ᱚᱲᱟᱜ ᱞᱮᱠᱟ ᱧᱮᱞᱚᱜ ᱠᱟᱱᱟ, ᱚᱱᱟ ᱦᱟᱱᱟ ᱯᱟᱥᱴᱟ ᱨᱮ ᱱᱟᱦᱟᱜ ᱤᱭᱟᱹ ᱫᱚ ᱵᱚᱞ ᱮᱱᱮᱡ ᱫᱚ ᱢᱚᱭᱫᱟᱱ ᱫᱚ ᱢᱮᱱᱟᱜᱼᱟ, ᱟᱨ ᱢᱟᱱᱮ ᱯᱟᱹᱪᱨᱤ ᱮᱥᱮᱫ ᱟᱠᱟᱫᱼᱟ ᱠᱚ ᱢᱚᱭᱫᱟᱱ ᱫᱚ ᱱᱟᱦᱟᱜ, ᱟᱨ ᱟᱞᱮ ᱱᱚᱣᱟ ᱵᱟᱨᱦᱮ ᱥᱮᱫ ᱞᱮ ᱰᱮᱨᱟ ᱟᱠᱟᱱᱟ ᱱᱮᱜᱼᱮ ᱱᱚᱰᱮ᱾ ᱟᱨ ᱟᱹᱰᱤ ᱥᱴᱮᱰᱤᱭᱟᱢ ᱞᱮᱠᱟ ᱜᱮ ᱵᱩᱡᱷᱟᱹᱜ ᱠᱟᱱᱟ, ᱟᱨ ᱜᱚᱰᱟ ᱠᱚᱦᱚᱸ ᱟᱹᱰᱤ ᱵᱮᱥ ᱜᱮᱭᱟ᱾ ᱱᱚᱣᱟ ᱴᱩᱨᱱᱟᱢᱮᱱᱴ ᱫᱚ ᱱᱟᱦᱟᱜ ᱯᱷᱟᱥᱴ ᱴᱟᱭᱤᱢ ᱦᱮᱡ ᱦᱩᱭᱩᱜ ᱠᱟᱱᱟ, ᱟᱫᱚ ᱧᱮᱞᱟᱵᱚ ᱪᱮᱫ ᱪᱤᱠᱟᱹᱜ ᱠᱟᱱᱟ᱾ ᱟᱨ ᱱᱚᱣᱟ ᱜᱷᱟᱴᱥᱤᱞᱟ ᱡᱚᱜᱚᱱᱱᱟᱛᱷᱯᱩᱨ ᱱᱚᱣᱟ ᱫᱷᱟᱨᱟ ᱯᱟᱥᱟ ᱨᱮᱱᱟᱜ ᱟᱹᱰᱤ ᱵᱮᱥ ᱴᱩᱨᱱᱟᱢᱮᱱᱴ ᱠᱟᱱᱟ ᱱᱟᱦᱟᱜ᱾ ᱟᱨ ᱯᱩᱨᱟᱹ ᱴᱤᱠᱤᱴ ᱠᱟᱛᱮᱫ ᱱᱚᱰᱮ ᱫᱚᱢ ᱧᱮᱞ ᱫᱟᱲᱮᱭᱟᱜᱼᱟ, 30 ᱴᱟᱠᱟ ᱴᱤᱠᱤᱴ ᱪᱮ ᱛᱤᱱᱟᱹᱜ ᱴᱟᱠᱟ ᱴᱤᱠᱤᱴ ᱮᱱᱛᱮᱫ᱾ ᱟᱨ ᱜᱟᱹᱰᱤ ᱠᱚᱫᱚ ᱦᱟᱱᱛᱮ ᱨᱮ ᱱᱟᱦᱟᱜ ᱠᱚ ᱫᱚᱦᱚ ᱟᱠᱟᱫᱼᱟ, ᱚᱱᱟ ᱦᱤᱥᱟᱹᱵ ᱛᱮ ᱱᱟᱦᱟᱜ ᱱᱚᱣᱟ ᱠᱚᱨᱮ ᱵᱷᱤᱲ ᱵᱷᱟᱲ ᱜᱮ ᱵᱟᱭ ᱵᱩᱡᱷᱟᱹᱜ ᱠᱟᱱᱟ᱾ ᱟᱨ ᱫᱚᱨᱥᱚᱠ ᱠᱚᱦᱚᱸ ᱡᱚᱛᱚ ᱵᱷᱤᱛᱟᱹᱨ ᱠᱚ ᱵᱚᱞᱚ ᱟᱠᱟᱱᱟ, ᱱᱚᱣᱟ ᱯᱟᱹᱪᱨᱤ ᱵᱷᱤᱛᱟᱹᱨ᱾ ᱟᱨ ᱱᱩᱠᱤᱱ ᱦᱟᱸᱜ ᱵᱟᱨᱭᱟ ᱜᱟᱛᱮ, ᱢᱟᱱᱮ ᱱᱟᱦᱟᱜ ᱱᱟᱣᱟ ᱜᱮ ᱱᱟᱦᱟᱜ᱾ ᱡᱚᱛᱚ ᱜᱮ ᱡᱚᱦᱟᱨ᱾ ᱦᱳᱭ᱾ ᱟᱫᱚ ᱱᱚᱰᱮ ᱱᱟᱦᱟᱜ ᱴᱩᱨᱱᱟᱢᱮᱱᱴ ᱟᱞᱮ ᱢᱟᱞᱮ ᱦᱮᱡ ᱟᱠᱟᱱᱟ ᱡᱚᱜᱚᱱᱱᱟᱛᱷᱯᱩᱨ, ᱟᱫᱚ ᱥᱟᱵᱥᱠᱨᱟᱭᱵᱟᱨ ᱠᱟᱱᱟ ᱠᱤᱱ, ᱟᱫᱚ ᱤᱧ ᱱᱟᱦᱟᱜ ᱱᱚᱰᱮᱧ ᱦᱮᱡ ᱟᱠᱟᱱ ᱛᱮ ᱱᱟᱦᱟᱜ ᱟᱫᱚ ᱠᱤᱱ ᱦᱮᱡ ᱮᱱᱟ ᱟᱞᱮᱭᱟᱜ ᱰᱮᱨᱟ ᱛᱮ᱾ ᱟᱨ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱱᱚᱣᱟ ᱞᱟᱹᱰᱩ ᱠᱚᱠᱤᱱ ᱠᱤᱨᱤᱧ ᱟᱠᱟᱫᱤᱧᱟ ᱟᱨ ᱵᱷᱤᱰᱤᱭᱳ ᱠᱚᱠᱤᱱ ᱧᱮᱞ ᱵᱟᱲᱟᱭᱟ, ᱠᱤᱱ ᱞᱟᱹᱭᱟ ᱟᱢᱟᱜ ᱵᱷᱤᱰᱤᱭᱳ ᱟᱹᱰᱤ ᱛᱮᱫ ᱜᱮᱞᱤᱧ ᱠᱩᱥᱤᱭᱟᱜᱼᱟ᱾ ᱟᱫᱚ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱᱟᱜ᱾ ᱟᱨ ᱪᱮᱫ ᱟᱹᱵᱤᱱᱟᱜ ᱟᱹᱛᱩ ᱞᱟᱹᱭ ᱧᱚᱜ ᱵᱤᱱ, ᱱᱚᱣᱟ ᱡᱚᱜᱚᱱᱱᱟᱛᱷ ᱱᱚᱰᱮ ᱠᱷᱚᱱᱟᱜ ᱛᱤᱱᱟᱹᱜ ᱥᱟᱺᱜᱤᱧ ᱦᱩᱭᱩᱜᱼᱟ? ᱱᱚᱰᱮ ᱠᱷᱚᱱᱟᱜ ᱢᱟ ᱡᱟᱹᱫᱩᱜᱚᱲᱟ᱾ ᱡᱟᱹᱫᱩᱜᱚᱲᱟ, ᱟᱪᱪᱷᱟ᱾ ᱢᱚᱴᱟᱢᱩᱴᱤ 8 ᱥᱮ 6 ᱠᱤᱞᱳᱢᱤᱴᱟᱨ ᱦᱩᱭᱩᱜ ᱠᱟᱱᱟ᱾ ᱟᱪᱪᱷᱟ, ᱟᱪᱪᱷᱟ᱾ ᱚᱱᱟ ᱜᱮᱞᱤᱧ ᱵᱟᱹᱞᱤᱧ ᱵᱷᱚᱨᱥᱟᱭᱮᱫ ᱛᱟᱦᱮᱱ ᱠᱤ ᱥᱟᱹᱫᱷᱩ ᱢᱟᱨᱰᱤ ᱥᱟᱞᱟᱜ ᱞᱤᱧ ᱠᱟᱛᱷᱟᱭᱟ ᱥᱮ ᱵᱟᱝᱟ᱾ ᱟᱹᱵᱤᱱ ᱠᱟᱛᱷᱟ ᱪᱟᱞᱟᱜ ᱠᱟᱱᱟᱞᱤᱧ ᱛᱚ ᱱᱚᱰᱮ ᱴᱩᱨᱱᱟᱢᱮᱱᱴ ᱟᱯᱮ ᱟᱹᱛᱩ ᱜᱮ᱾ ᱟᱪᱪᱷᱟ᱾ ᱞᱮᱠᱤᱱ ᱟᱹᱰᱤ ᱡᱷᱟᱹᱞ ᱮᱱᱟ ᱱᱚᱰᱮ ᱠᱷᱚᱱ᱾ ᱦᱳᱭ, ᱢᱟᱱᱮ ᱚᱸᱰᱮ ᱟᱯᱮ ᱴᱷᱮᱱ ᱥᱟᱨᱡᱚᱢᱰᱤ᱾ ᱦᱳᱭ, ᱚᱸᱰᱮ ᱢᱟ ᱥᱟᱺᱜᱤᱧ ᱜᱮᱭᱟ, ᱱᱚᱰᱮ ᱵᱟᱹᱞᱤᱧ ᱪᱟᱞᱟᱣ ᱫᱟᱲᱮᱭᱟᱜᱼᱟ ᱩᱱ ᱥᱚᱢᱚᱭ᱾ ᱛᱚ ᱚᱱᱟᱜᱮ ᱟᱹᱰᱤ ᱟᱹᱰᱤ ᱥᱟᱨᱦᱟᱣ ᱥᱟᱹᱫᱷᱩ ᱫᱟ᱾ ᱩᱱᱤ ᱥᱟᱞᱟᱜ ᱧᱟᱯᱟᱢ ᱦᱩᱭᱱᱟ, ᱠᱩᱠᱢᱩ᱾ ᱟᱨ ᱞᱟᱹᱰᱩ ᱠᱚ ᱱᱟᱦᱟᱜ ᱠᱤᱱ ᱠᱤᱨᱤᱧ ᱟᱠᱟᱫᱤᱧᱟ, ᱢᱤᱛᱟᱹᱧ ᱠᱟᱱᱟ ᱠᱤᱱ, "ᱡᱚᱢ ᱢᱮ ᱟᱨ ᱟᱢᱟᱜ ᱵᱷᱞᱚᱜ ᱵᱷᱤᱰᱤᱭᱳ ᱞᱤᱧ ᱧᱮᱞᱟ, ᱟᱹᱰᱤ ᱛᱮᱫ ᱜᱮᱞᱤᱧ ᱠᱩᱥᱤᱭᱟᱜᱼᱟ ᱞᱟᱹᱰᱩ ᱠᱚ᱾" ᱟᱢ ᱞᱟᱹᱜᱤᱫ ᱛᱮᱫᱚ ᱵᱟᱝ ᱱᱟᱦᱟᱜ, ᱚᱲᱟᱜ ᱞᱟᱹᱜᱤᱫ ᱛᱮᱜᱮ ᱦᱚᱸ᱾ ᱦᱳᱭ, ᱚᱲᱟᱜ ᱠᱚ, ᱦᱳᱭ᱾ ᱟᱞᱚᱢ ᱡᱚᱢ ᱪᱟᱵᱟᱭᱟ ᱱᱟᱦᱟᱜ᱾ ᱚᱱᱟᱜᱮ᱾ ᱴᱷᱤᱠ ᱜᱮᱭᱟ, ᱚᱲᱟᱜ ᱠᱚ ᱤᱫᱤ ᱛᱚᱨᱟ ᱦᱩᱭᱩᱜᱼᱟ ᱱᱟᱦᱟᱜ ᱛᱚᱵᱮ᱾ ᱴᱷᱤᱠ ᱜᱮᱭᱟ ᱛᱚᱵᱮ, ᱟᱹᱰᱤ ᱥᱟᱨᱦᱟᱣ᱾ ᱪᱟᱞᱟᱣ ᱵᱤᱱ ᱠᱟᱱᱟ᱾ ᱟᱨ ᱟᱢᱟᱜ ᱤᱭᱩᱴᱩᱵᱽ ᱪᱮᱱᱮᱞ ᱪᱮᱫ ᱠᱟᱹᱴᱤᱡ ᱞᱟᱹᱭ ᱧᱚᱜ ᱢᱮ᱾ ᱟᱹᱞᱤᱧᱟᱜ ᱫᱚ ᱱᱟᱦᱟᱜ ᱮᱱᱤ ᱴᱟᱭᱤᱢ ᱵᱞᱚᱜ᱾ ᱮᱱᱤ ᱴᱟᱭᱤᱢ ᱵᱞᱚᱜ᱾ ᱮᱱᱤ ᱴᱟᱭᱤᱢ ᱵᱞᱚᱜ᱾ ᱦᱳᱭ, ᱱᱩᱭ ᱱᱟᱦᱟᱜ ᱮᱱᱤ ᱴᱟᱭᱤᱢ ᱵᱞᱚᱜ ᱱᱟᱦᱟᱜ ᱟᱡᱟᱜ ᱤᱭᱩᱴᱩᱵᱽ ᱪᱮᱱᱮᱞ ᱨᱮ ᱱᱟᱦᱟᱜ ᱵᱞᱚᱜ ᱵᱷᱤᱰᱤᱭᱳ ᱟᱲᱟᱜ ᱵᱟᱲᱟᱭᱟ᱾ ᱟᱫᱚ ᱱᱩᱭ ᱱᱟᱦᱟᱜ ᱥᱟᱯᱳᱨᱴ ᱮᱢ ᱧᱚᱜ ᱟᱭ ᱯᱮ᱾ 3 আগস্ট বা ম্যানেজার মহাশয়, আপনার কাছে অনুরোধ, আপনি বিলম্ব করবেন না। আপনার সুসজ্জিত খেলোয়াড়কে অবশ্যই পৌঁছানোর জন্য চেষ্টা করবেন হট থেরাপির জায়গায়। আমাদের প্রত্যেকটা দর্শক খুবই উৎসাহিত মুদ্রায় যে সময় এসেছে আমাদের জন্য, এত সুন্দর খেলার পরিবেশন চলছে, প্রত্যেকটা খেলা চলে যাচ্ছে ব্যাপারের জায়গায়। যেভাবে আমি কিছুটা বিশ্লেষণ করার জন্য চেষ্টায় রয়েছি। ᱟᱨ ᱛᱮᱦᱮᱧᱟᱜ ᱠᱣᱟᱴᱚᱨ ᱮᱱᱮᱡ, ᱢᱟᱱᱮ ᱛᱷᱟᱨᱰ ᱨᱟᱣᱩᱱᱰ ᱮᱱᱮᱡ ᱫᱚ ᱱᱟᱦᱟᱜ ᱯᱮᱱᱟᱞᱴᱤ ᱛᱮᱞᱮ ᱦᱟᱨᱟᱣ ᱜᱚᱫ ᱮᱱᱟ᱾ ᱫᱩᱠ ᱢᱟ ᱵᱩᱡᱷᱟᱹᱣᱮᱱ ᱜᱮᱭᱟ, ᱟᱨᱮᱢ ᱪᱤᱠᱟᱹᱭᱟ᱾ ᱟᱫᱚ ᱱᱤᱛᱚᱜ ᱫᱚ ᱱᱟᱦᱟᱜ ᱚᱲᱟᱜ ᱥᱮᱫ ᱜᱮ ᱨᱩᱣᱟᱹᱲ ᱦᱩᱭᱩᱜᱼᱟ᱾ ᱟᱫᱚ ᱥᱟᱵᱥᱠᱨᱟᱭᱵᱟᱨ ᱟᱹᱰᱤ ᱥᱟᱺᱜᱤᱧ ᱠᱷᱚᱱᱟᱜ ᱦᱮᱡ ᱟᱠᱟᱱᱟ ᱱᱩᱭ ᱦᱚᱸ, ᱟᱨ ᱟᱹᱰᱤ ᱠᱩᱥᱤᱧ ᱵᱩᱡᱷᱟᱹᱣ ᱠᱮᱜᱼᱟ᱾ ᱦᱟᱱᱟ ᱚᱠᱟ ᱠᱷᱚᱱᱟᱜ ᱦᱮᱡ ᱟᱠᱟᱱᱟ? ᱪᱟᱠᱩᱞᱤᱭᱟᱹ᱾ ᱪᱟᱠᱩᱞᱤᱭᱟᱹ ᱠᱷᱚᱱᱟᱜ ᱦᱮᱡ ᱟᱠᱟᱱᱟ ᱱᱚᱰᱮ ᱡᱚᱜᱚᱱᱱᱟᱛᱷᱯᱩᱨ᱾ ᱱᱚᱰᱮ ᱠᱷᱚᱱᱟᱜ ᱛᱤᱱᱟᱹᱜ ᱥᱟᱺᱜᱤᱧ ᱜᱟᱱ ᱦᱩᱭᱩᱜᱼᱟ? ᱪᱟᱠᱩᱞᱤᱭᱟᱹ 40 ᱠᱤᱞᱳᱢᱤᱴᱟᱨ ᱦᱩᱭᱩᱜᱼᱟ᱾ 40 ᱠᱤᱞᱳᱢᱤᱴᱟᱨ᱾ ᱟᱨ ᱡᱚᱢᱟᱜ ᱦᱚᱸ ᱟᱹᱜᱩ ᱟᱠᱟᱫ ᱱᱚᱜᱼᱚᱭ ᱟᱹᱰᱤ ᱰᱷᱮᱨ, ᱢᱤᱫ ᱵᱮᱜᱽ ᱩᱛᱟᱹᱨ ᱡᱚᱢᱟᱜ ᱟᱹᱜᱩ ᱟᱠᱟᱫ᱾ ᱟᱫᱚ ᱢᱤᱛᱟᱹᱧ ᱠᱟᱱᱟ, "ᱠᱩᱥᱤᱭᱟᱜ ᱟᱢᱟᱜ ᱵᱞᱚᱜ ᱵᱷᱤᱰᱤᱭᱳ ᱟᱨ ᱦᱮᱡ ᱟᱠᱟᱱᱟᱹᱧ ᱟᱨ ᱟᱹᱰᱤ ᱨᱟᱹᱥᱠᱟᱹ ᱛᱤᱧ ᱠᱤᱨᱤᱧ ᱟᱠᱟᱫ ᱢᱮᱭᱟ᱾" ᱟᱨ ᱦᱳᱭ, ᱦᱳᱭ᱾ ᱟᱨ ᱴᱷᱤᱠ ᱜᱮᱭᱟ, ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱩᱱᱟᱹᱜ ᱥᱟᱯᱳᱨᱴ ᱯᱮ ᱤᱢᱟᱹᱧ ᱠᱟᱱᱟ ᱢᱮᱱᱛᱮ᱾ ᱴᱷᱤᱠ ᱜᱮᱭᱟ, ᱦᱳᱭ, ᱟᱨ ᱦᱟᱨᱟᱣ ᱫᱟᱲᱮ ᱢᱟ ᱢᱮᱱᱟᱜ ᱜᱮᱭᱟ, ᱟᱫᱚ ᱦᱟᱨᱟᱣ ᱮᱱᱟᱞᱮ, ᱫᱩᱠ ᱵᱩᱡᱷᱟᱹᱣ ᱮᱱ ᱜᱮᱭᱟ᱾ ᱛᱟᱦᱮᱱ ᱜᱮᱭᱟ, ᱟᱞᱮᱭᱟᱜ ᱛᱟᱦᱮᱱ ᱜᱮᱭᱟ᱾ ᱦᱳᱭ᱾ ᱟᱨ ᱵᱮᱥ ᱵᱮᱥ ᱠᱷᱮᱞ ᱫᱮᱠᱷᱟᱣ ᱟᱞᱮ ᱢᱮ᱾ ᱦᱳᱭ, ᱦᱳᱭ᱾ ᱮᱱᱮᱡ ᱢᱟ ᱴᱷᱤᱠ ᱜᱮ ᱛᱟᱦᱮᱸ ᱞᱮᱱᱟ, ᱟᱨ ᱪᱮᱫ ᱯᱮᱱᱟᱞᱴᱤ ᱠᱟᱛᱷᱟ ᱢᱟ ᱵᱟᱭ ᱨᱚᱲᱚᱜᱚᱜᱼᱟ, ᱦᱳᱭ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱢᱟ ᱛᱚᱵᱮ᱾ ᱚᱱᱠᱟ ᱜᱮ ᱟᱨᱚ ᱛᱟᱦᱮᱱ ᱜᱮ ᱛᱟᱵᱚᱱᱟ ᱟᱵᱚᱣᱟᱜ ᱦᱚᱸ᱾ ᱦᱳᱭ, ᱴᱷᱤᱠ, ᱴᱷᱤᱠ᱾ ᱟᱨ ᱱᱩᱠᱩ ᱱᱟᱦᱟᱜ ᱫᱟᱫᱟ ᱛᱟᱠᱚ, ᱱᱩᱠᱩ ᱦᱚᱸ ᱪᱟᱹᱠᱩᱞᱤᱭᱟᱹ ᱠᱷᱚᱱᱟᱜ ᱠᱚ ᱦᱮᱡ ᱟᱠᱟᱱᱟ᱾ ᱵᱮᱝᱜᱚᱞ ᱜᱮ ᱯᱟᱲᱟᱜ ᱠᱟᱱᱟ ᱪᱮ ᱪᱟᱹᱠᱩᱞᱤᱭᱟᱹ ᱢᱟ? ᱦᱮᱸ? ᱡᱷᱟᱲᱠᱷᱚᱸᱰ᱾ ᱟᱪᱪᱷᱟ, ᱵᱮᱝᱜᱚᱞ ᱵᱚᱰᱟᱨ ᱥᱩᱨ᱾ ᱟᱨ ᱱᱚᱰᱮ ᱧᱮᱧᱮᱞ ᱜᱮ ᱦᱮᱡ ᱦᱩᱭ ᱟᱠᱟᱱᱟ ᱪᱮ ᱪᱮᱫ ᱞᱮᱠᱟ ᱦᱮᱡ ᱦᱩᱭ ᱟᱠᱟᱱᱟ ᱱᱚᱰᱮ? ᱢᱟᱱᱮ ᱯᱮᱲᱟ ᱠᱚ ᱢᱮᱱᱟᱜ ᱠᱚᱣᱟ ᱱᱚᱛᱮ ᱨᱮ? ᱯᱮᱲᱟ ᱠᱚ ᱵᱟᱝ, ᱧᱮᱧᱮᱞ ᱜᱮ, ᱵᱚᱞ ᱮᱱᱮᱡ ᱜᱮ᱾ ᱟᱪᱪᱷᱟ᱾ ᱠᱷᱮᱞᱟᱲᱤ ᱠᱟᱱᱟ ᱵᱚᱱ ᱡᱚᱛᱚ ᱜᱮ᱾ ᱟᱪᱪᱷᱟ᱾ ᱛᱚ ᱚᱱᱟ ᱟᱥᱟ ᱫᱤᱭᱮ ᱚᱠᱚᱭ ᱚᱠᱟ ᱞᱮᱠᱟ ᱠᱚ ᱠᱷᱮᱞ ᱠᱟᱱᱟ, ᱚᱠᱚᱭ ᱚᱠᱟ ᱞᱮᱠᱟ ᱵᱟᱝᱟ, ᱚᱱᱟ ᱧᱮᱧᱮᱞ ᱜᱮᱵᱚᱱ ᱦᱮᱡ ᱟᱠᱟᱱᱟ᱾ ᱟᱨ, ᱟᱪᱪᱷᱟ᱾ ᱯᱤᱠᱪᱟᱨ ᱢᱟᱞᱮ ᱧᱮᱞ ᱟᱠᱟᱫ ᱛᱟᱦᱮᱱ ᱜᱮᱭᱟ ᱡᱮ ᱠᱤᱝᱯᱷᱤᱥᱟᱨ ᱫᱚ ᱟᱢ ᱠᱷᱮᱞ ᱵᱟᱲᱟᱭᱮᱫ ᱜᱮᱭᱟ᱾ ᱦᱳᱭ, ᱦᱳᱭ᱾ ᱟᱫᱚ ᱚᱱᱟ ᱦᱤᱥᱟᱹᱵ ᱛᱮ ᱟᱞᱮ ᱞᱮ ᱥᱤᱝ ᱫᱟᱫᱟ ᱦᱤᱡᱩᱜ ᱠᱟᱱᱟ ᱦᱟᱸᱜ ᱱᱩᱭ᱾ ᱦᱳᱭ, ᱦᱳᱭ᱾ ᱡᱟᱜᱮ᱾ ᱦᱳᱭ, ᱟᱨ ᱵᱟᱹᱵᱩ ᱨᱮᱦᱚᱸ᱾ ᱦᱳᱭ, ᱟᱫᱚ ᱠᱤᱝᱯᱷᱤᱥᱟᱨ ᱛᱮ ᱠᱷᱮᱞ ᱦᱩᱭᱩᱜ ᱠᱟᱱ ᱜᱮᱭᱟ, ᱟᱫᱚ ᱪᱤᱠᱟᱹᱱ ᱛᱮᱦᱮᱧ ᱠᱚᱴᱟ ᱨᱮ ᱦᱟᱨᱟᱣ ᱦᱩᱭᱱᱟ, ᱛᱷᱟᱨᱰ ᱨᱟᱣᱩᱱᱰ ᱨᱮ, ᱟᱨ ᱟᱥᱟ ᱢᱟ ᱛᱟᱦᱮᱸ ᱞᱮᱱ ᱜᱮᱭᱟ ᱫᱟᱲᱮᱭᱟᱜ ᱞᱟᱹᱜᱤᱫ᱾ ᱦᱟᱨᱟᱣ ᱟᱨ ᱡᱤᱛᱟᱹᱣ ᱢᱟ ᱚᱱᱟ ᱫᱚ ᱛᱟᱦᱮᱱ ᱜᱮᱭᱟ, ᱦᱳᱭ, ᱚᱱᱟ ᱢᱮᱱᱛᱮ ᱠᱷᱮᱞᱳ ᱜᱮᱢ ᱵᱟᱹᱜᱤᱭᱟ ᱚᱱᱠᱟ ᱦᱚᱸ ᱵᱟᱭ ᱜᱟᱱᱚᱜ ᱠᱟᱱᱟ᱾ ᱦᱟᱨ ᱡᱤᱛ ᱢᱟ ᱛᱟᱦᱮᱱ ᱜᱮᱭᱟ᱾ ᱦᱟᱨ ᱡᱤᱛ ᱢᱟ ᱢᱮᱱᱟᱜ ᱜᱮ᱾ ᱦᱳᱭ, ᱟᱫᱚ ᱢᱟᱱᱮ ᱱᱤᱡᱮᱨᱟᱜ ᱠᱷᱮᱞᱳ ᱵᱮᱥ ᱫᱚᱦᱚ ᱠᱟᱜ ᱢᱮ, ᱤᱱᱟᱹᱜᱮ᱾ ᱦᱳᱭ, ᱤᱱᱟᱹᱜᱮ ᱱᱟᱯᱟᱭ᱾ ᱦᱳᱭ, ᱫᱟᱲᱮ ᱫᱚ ᱢᱮᱱᱟᱜ ᱜᱮᱭᱟ᱾ ᱡᱮ ᱛᱮᱦᱮᱧ ᱦᱟᱨᱟᱣᱱᱟ ᱡᱮ ᱫᱚᱥᱨᱟ ᱫᱤᱱ ᱫᱚ ᱵᱟᱹᱧ ᱠᱷᱮᱲᱚᱭᱟ, ᱚᱱᱟ ᱢᱟ ᱵᱟᱝ ᱠᱟᱱᱟ ᱛᱚ᱾ ᱦᱳᱭ, ᱴᱷᱤᱠ ᱜᱮᱭᱟ᱾ ᱟᱨ ᱱᱚᱰᱮ ᱡᱷᱟᱲᱠᱷᱚᱸᱰ ᱫᱤᱥᱚᱢ ᱨᱮ ᱟᱹᱰᱤ ᱟᱹᱰᱤ ᱥᱟᱯᱳᱨᱴᱟᱨ ᱢᱮᱱᱟᱜ ᱠᱚᱣᱟ ᱟᱨ ᱥᱟᱵᱥᱠᱨᱟᱭᱤᱵ ᱠᱚ ᱢᱮᱱᱟᱜ ᱠᱚᱣᱟ, ᱩᱱᱠᱩ ᱱᱟᱦᱟᱜ ᱦᱮᱡ ᱟᱠᱟᱱᱟ ᱠᱚ ᱟᱨ ᱢᱮᱥᱮᱡᱽ ᱟᱫᱤᱧᱟ ᱠᱚ ᱛᱟᱦᱮᱸᱫ ᱤᱭᱩᱴᱩᱵᱽ ᱚᱱᱟ ᱠᱚᱢᱮᱱᱴ ᱠᱚ ᱢᱮᱥᱮᱡᱽ ᱦᱤᱡᱩᱜ ᱠᱟᱱᱟᱢ ᱪᱮ ᱵᱟᱝ ᱡᱚᱜᱚᱱᱱᱟᱛᱷ, ᱟᱫᱚ ᱤᱧ ᱦᱳᱭ ᱢᱮᱱᱛᱮᱧ ᱢᱮᱛᱟᱫ ᱠᱚᱣᱟ᱾ ᱟᱫᱚ ᱚᱱᱟ ᱦᱤᱥᱟᱹᱵ ᱛᱮ ᱠᱚ ᱦᱮᱡ ᱟᱠᱟᱱᱟ᱾ ᱟᱹᱰᱤ ᱟᱹᱰᱤ ᱥᱟᱨᱦᱟᱣ ᱪᱟᱞ ᱟᱠᱚ ᱠᱟᱹᱱᱟᱹᱧ᱾ ᱟᱨ ᱫᱤᱥᱚᱢ ᱫᱚ ᱛᱟᱠᱚ ᱱᱟᱦᱟᱜ ᱱᱮᱛᱮ ᱨᱮᱜᱮ ᱡᱷᱟᱲᱠᱷᱚᱸᱰ ᱫᱤᱥᱚᱢ ᱜᱮ ᱵᱟᱪᱮ? ᱦᱮᱸ, ᱨᱟᱹᱣᱛᱚᱲᱟ᱾ ᱨᱟᱹᱣᱛᱚᱲᱟ ᱛᱟᱞᱮ ᱟᱹᱛᱩ ᱫᱤᱥᱚᱢ ᱫᱚ ᱱᱟᱦᱟᱜ᱾ ᱟᱪᱪᱷᱟ᱾ ᱦᱳᱭ, ᱱᱚᱰᱮ ᱞᱮ ᱦᱮᱡ ᱞᱮᱱᱟ ᱥᱟᱹᱫᱷᱩ ᱫᱟ ᱥᱟᱞᱟᱜ ᱧᱟᱯᱟᱢ ᱱᱟᱦᱟᱜ᱾ ᱧᱟᱯᱟᱢ ᱜᱮ᱾ ᱟᱪᱪᱷᱟ᱾ ᱟᱪᱪᱷᱟ, ᱥᱟᱹᱫᱷᱩ ᱥᱟᱞᱟᱜ ᱩᱱᱤ ᱫᱟᱫᱟ ᱥᱟᱞᱟᱜ ᱧᱟᱯᱟᱢ ᱜᱮᱞᱮ ᱦᱮᱡ ᱞᱮᱱ ᱛᱟᱦᱮᱸᱜᱼᱟ, ᱵᱚᱠᱚᱧ ᱥᱟᱶ᱾ ᱟᱨ ᱠᱚᱴᱟ ᱨᱮ ᱟᱞᱮ ᱱᱚᱜᱼᱚᱭ ᱱᱚᱝᱠᱟ ᱞᱮ ᱦᱮᱨᱟᱭᱮᱱᱟ, ᱟᱨ ᱪᱤᱠᱟᱹᱭᱟᱢ, ᱫᱟᱲᱮ ᱟᱥᱟ ᱛᱮᱜᱮ ᱞᱮ ᱦᱮᱡ ᱞᱮᱱᱟ᱾ ᱪᱤᱠᱟᱹᱭᱟᱢ, ᱚᱱᱠᱟ ᱢᱟ ᱦᱟᱨ ᱡᱤᱛ ᱛᱟᱦᱮᱱ ᱜᱮᱭᱟ᱾ ᱛᱟᱦᱮᱱ ᱜᱮᱭᱟ, ᱦᱳᱭ᱾ ᱴᱷᱤᱠ ᱜᱮᱭᱟ, ᱢᱟ᱾ ᱴᱷᱤᱠ ᱜᱮᱭᱟ᱾ ᱴᱷᱤᱠ ᱜᱮᱭᱟ ᱛᱚᱵᱮ ᱢᱟ᱾ ᱵᱟᱭ ᱵᱟᱭ᱾ ᱦᱚᱸ, ᱵᱟᱭ ᱵᱟᱭ᱾ ᱦᱮᱨᱟ ᱢᱟᱞᱮ ᱦᱮᱨᱟᱭᱮᱱ ᱜᱮᱭᱟ, ᱟᱨ ᱪᱤᱠᱟᱹᱭᱟᱢ? ᱟᱫᱚ ᱵᱚᱢᱤᱭᱟ ᱫᱟ ᱜᱮ ᱯᱩᱨᱟᱹ ᱪᱤᱠᱮᱱ ᱯᱚᱠᱚᱲᱟ ᱯᱩᱨᱟᱹᱭ ᱡᱚᱢ ᱠᱟᱜ ᱠᱟᱱᱟ, ᱦᱮᱨᱟᱣ ᱠᱟᱛᱮ ᱨᱮᱦᱚᱸ᱾ ᱟᱨ ᱱᱚᱣᱟ ᱪᱤᱠᱮᱱ ᱯᱚᱠᱚᱲᱟ ᱫᱚ ᱤᱭᱟᱹ ᱠᱚ ᱟᱹᱜᱩ ᱟᱠᱟᱫ, ᱱᱩᱠᱩ ᱥᱟᱵᱥᱠᱨᱟᱭᱤᱵ ᱮᱢᱟᱫᱤᱧᱟ ᱛᱟᱦᱮᱸᱫ᱾ ᱟᱫᱚ ᱤᱧ ᱢᱟ ᱪᱤᱠᱮᱱ ᱯᱚᱠᱚᱲᱟ ᱢᱟ ᱵᱟᱹᱧ ᱡᱚᱢᱟ ᱪᱮ, ᱚᱱᱟ ᱦᱤᱥᱟᱹᱵ ᱛᱮ ᱱᱩᱠᱤᱱ ᱠᱤᱱ ᱡᱚᱢᱮᱜᱼᱟ᱾ ᱵᱤᱫᱟᱹᱭ ᱞᱮ ᱦᱟᱛᱟᱣ ᱜᱚᱫ ᱠᱮᱜᱼᱟ ᱡᱚᱜᱚᱱᱱᱟᱛᱷᱯᱩᱨ ᱯᱷᱩᱴᱵᱚᱞ ᱴᱩᱨᱱᱟᱢᱮᱱᱴ ᱠᱷᱚᱱᱟᱜ ᱫᱚ᱾ ᱟᱨ ᱯᱟᱹᱪᱷᱞᱟᱹ ᱨᱮ ᱛᱤᱱᱟᱹᱜ ᱦᱚᱲ ᱢᱮᱱᱟᱜ ᱯᱮᱭᱟ? ᱢᱮᱱᱟᱜ ᱠᱚᱣᱟ, ᱯᱟᱸᱪ ᱦᱚᱲ ᱢᱮᱱᱟᱜ ᱞᱮᱭᱟ᱾ ᱯᱟᱹᱪᱷᱞᱟᱹ ᱨᱮ ᱯᱟᱸᱪ ᱦᱚᱲ ᱟᱨ ᱱᱚᱰᱮ ᱛᱟᱞᱟ ᱨᱮ ᱪᱟᱨ ᱡᱚᱱ ᱟᱨ ᱢᱟᱲᱟᱝ ᱨᱮ ᱯᱮ ᱦᱚᱲ, ᱴᱳᱴᱟᱞ 3, 4 3 7, 7 5 13, 7 3 ᱵᱟᱝ, 13 ᱫᱚ ᱵᱟᱝ, 12, 12 ᱡᱚᱱ ᱱᱚᱣᱟ ᱜᱟᱹᱰᱤ ᱨᱮ ᱢᱮᱱᱟᱜ ᱞᱮᱭᱟ᱾ ᱟᱨ ᱱᱚᱰᱮ ᱦᱟᱛᱟ ᱠᱷᱚᱱᱟᱜ ᱦᱟᱸᱜ ᱞᱮ ᱡᱮ ᱡᱟᱦᱟᱨᱚᱜᱼᱟ᱾ ᱟᱫᱚ ᱤᱧ ᱫᱚ ᱱᱟᱦᱟᱜ ᱤᱧ ᱵᱟᱥᱟᱜᱼᱟ ᱯᱟᱞᱮᱱ, ᱟᱫᱚ ᱨᱟᱡᱩ ᱫᱟ ᱜᱮ ᱵᱟᱥᱟᱧ ᱠᱟᱱᱟ ᱪᱮ ᱵᱟᱝ? ᱨᱟᱡᱩ ᱫᱟ, ᱦᱮᱸ᱾ ᱯᱩᱨᱟᱹ ᱵᱤᱡᱤ ᱨᱮᱜᱮᱢ ᱛᱟᱦᱮᱸ ᱠᱚᱜ ᱠᱟᱱᱟ᱾ ᱵᱟᱝᱠᱷᱟᱱ ᱥᱟᱹᱫᱷᱩ ᱫᱟ, ᱛᱮᱦᱮᱧ ᱫᱚ ᱟᱞᱮ ᱴᱷᱮᱱ ᱵᱟᱥᱟ ᱢᱮ᱾ ᱦᱮᱸ? ᱛᱮᱦᱮᱧ ᱫᱚ ᱟᱞᱮ ᱴᱷᱮᱱ ᱵᱟᱥᱟ ᱢᱮ᱾ ᱴᱷᱤᱠ ᱜᱮᱭᱟ, ᱟᱫᱚ ᱤᱭᱟᱹ ᱡᱤᱞ ᱜᱮᱢ ᱩᱛᱩᱭᱟ ᱪᱮ ᱵᱟᱝ? ᱦᱮᱸ, ᱦᱮᱸ, ᱥᱮᱨᱮᱧ ᱠᱚᱵᱚᱱ ᱢᱤᱫᱴᱟᱝ ᱵᱚᱱ ᱤᱭᱟᱹᱭᱟ᱾ ᱚᱱᱟ ᱥᱮᱨᱮᱧ ᱵᱟᱢ ᱟᱸᱡᱚᱢ? ᱦᱳᱭ᱾ ᱥᱮᱨᱮᱧ ᱵᱟᱥᱟᱜ ᱢᱮᱥᱮ ᱥᱟᱸᱜᱟᱛ ᱡᱤᱞ ᱥᱟᱹᱫᱷᱩ ᱫᱟ, ᱵᱟᱥᱟᱜ ᱢᱮ ᱪᱮ, ᱛᱮᱦᱮᱧ ᱫᱚ ᱥᱤᱢ ᱞᱮ ᱧᱟᱢᱟ᱾ I recall the past. ᱟᱨ ᱱᱤᱛᱚᱜ ᱫᱚᱞᱮ ᱥᱮᱴᱮᱨᱮᱱᱟ ᱯᱚᱴᱠᱟ᱾ ᱟᱨ ᱯᱚᱴᱠᱟ ᱫᱚ ᱱᱟᱦᱟᱜ ᱯᱟᱲᱟᱜ ᱠᱟᱱᱟ ᱡᱷᱟᱲᱠᱷᱚᱸᱰ ᱨᱮᱜᱮ᱾ ᱟᱨ ᱱᱤᱛᱚᱜ ᱫᱚ ᱪᱟᱣᱢᱤᱱ ᱠᱚ ᱠᱚᱲᱟ ᱠᱚ ᱡᱚᱢ ᱵᱟᱲᱟ ᱧᱚᱜᱮᱜᱼᱟ᱾ ᱦᱮᱸ? ᱟᱢ ᱫᱚ? ᱤᱧ ᱫᱚ ᱡᱚᱢᱟᱹᱧ, ᱟᱯᱮ ᱢᱟᱲᱟᱝ ᱡᱚᱢ ᱞᱮᱯᱮ ᱥᱮ᱾ ᱟᱪᱪᱷᱟ, ᱴᱷᱤᱠ ᱜᱮᱭᱟ᱾ ᱨᱚᱧᱡᱤᱛ ᱟᱜᱮ ᱢᱟ ᱠᱩᱞᱤ ᱢᱮ᱾ ᱟᱨ ᱨᱚᱧᱡᱤᱛ ᱵᱚᱠᱚᱧ ᱯᱩᱨᱟᱹ ᱪᱷᱩᱴᱟᱹᱣ ᱠᱟᱱᱟ ᱥᱟᱹᱨᱫᱤ ᱵᱟᱨᱟᱵᱟᱨᱤ᱾ ᱛᱮᱦᱮᱧ ᱫᱚ ᱪᱮᱫ ᱞᱮᱠᱟ? ᱵᱟᱥᱟ ᱧᱟᱢ ᱪᱮ? ᱦᱳᱭ᱾ ᱦᱮᱸ? ᱦᱳᱭ᱾ ᱟᱨ ᱛᱮᱦᱮᱧ ᱫᱚ ᱱᱟᱦᱟᱜ ᱛᱟᱵᱚᱱ ᱡᱷᱟᱲᱠᱷᱚᱸᱰ ᱫᱤᱥᱚᱢ ᱨᱮᱜᱮ ᱱᱟᱦᱟᱜ ᱤᱧ ᱵᱟᱥᱟᱜᱼᱟ, ᱱᱩᱭ ᱠᱤᱝ ᱯᱷᱤᱥᱟᱨ ᱢᱮᱱᱮᱡᱚᱨ ᱴᱷᱮᱱ ᱱᱟᱦᱟᱜ᱾ ᱟᱨ ᱱᱤᱛᱚᱜ ᱢᱟ ᱱᱟᱦᱟᱜ ᱱᱚᱜᱼᱚᱭ ᱱᱚᱝᱠᱟ ᱦᱟᱴ ᱤᱭᱟᱹ ᱨᱮ ᱢᱮᱱᱟᱜ ᱞᱮᱭᱟ, ᱯᱚᱴᱠᱟ, ᱡᱷᱟᱲᱠᱷᱚᱸᱰ ᱜᱮ ᱱᱟᱦᱟᱜ ᱯᱟᱲᱟᱜ ᱠᱟᱱᱟ ᱱᱚᱣᱟ ᱯᱚᱴᱠᱟ ᱢᱟ᱾ ᱟᱫᱚ ᱱᱚᱰᱮ ᱱᱟᱦᱟᱜ ᱱᱟᱥᱛᱟ ᱵᱟᱲᱟ ᱧᱚᱜᱚᱜ ᱠᱟᱱᱟᱞᱮ, ᱤᱱᱟᱹ ᱯᱚᱨᱮ ᱱᱟᱦᱟᱜ ᱚᱲᱟᱜ ᱱᱟᱦᱟᱜ ᱞᱮ ᱥᱮᱱᱚᱜᱼᱟ᱾ ᱚᱲᱟᱜ ᱥᱮᱱ ᱠᱟᱛᱮ ᱱᱟᱦᱟᱜ ᱠᱤᱝ ᱯᱷᱤᱥᱟᱨ ᱢᱮᱱᱮᱡᱚᱨ ᱫᱟᱫᱟ ᱴᱷᱮᱱ ᱜᱮ ᱱᱟᱦᱟᱜ ᱤᱧ ᱦᱚᱸ ᱛᱟᱦᱮᱱᱟ ᱱᱟᱦᱟᱜ ᱤᱧ ᱛᱮᱦᱮᱧ ᱫᱚ᱾ ᱟᱨ ᱜᱟᱯᱟ ᱱᱟᱦᱟᱜ ᱚᱲᱟᱜ ᱫᱚ ᱵᱟᱹᱧ ᱥᱮᱱᱚᱜᱼᱟ᱾ ᱟᱨ ᱚᱲᱟᱜ ᱤᱧ ᱥᱮᱱᱚᱜ ᱠᱷᱟᱱ ᱫᱚ ᱱᱟᱦᱟᱜ 31 ᱵᱟᱠᱷᱟᱱ 1 ᱛᱟᱹᱨᱤᱠᱷ, ᱪᱮᱫᱟᱜ ᱥᱮ 31 ᱛᱟᱹᱨᱤᱠᱷ ᱱᱟᱦᱟᱜ ᱢᱮᱪ ᱢᱮᱱᱟᱜᱼᱟ ᱯᱩᱨᱱᱟᱯᱟᱱᱤ ᱨᱮ᱾ ᱟᱨ ᱯᱩᱨᱱᱟᱯᱟᱱᱤ ᱫᱚ ᱱᱟᱦᱟᱜ ᱯᱟᱲᱟᱜ ᱠᱟᱱᱟ ᱵᱟᱹᱨᱯᱟᱫᱟ ᱥᱩᱨ ᱱᱟᱦᱟᱜ, ᱱᱚᱣᱟ ᱳᱰᱤᱥᱟ ᱜᱮ ᱯᱟᱲᱟᱜ ᱠᱟᱱᱟ᱾ ᱟᱫᱚ ᱜᱟᱯᱟ ᱫᱚ ᱱᱟᱦᱟᱜ ᱤᱧ ᱛᱟᱦᱮᱱᱟ ᱱᱩᱭ ᱫᱟᱫᱟ, ᱛᱮᱦᱮᱧ ᱢᱟ ᱱᱟᱦᱟᱜ ᱤᱧ ᱛᱟᱦᱮᱱ ᱠᱟᱱ ᱜᱮᱭᱟ ᱫᱟᱫᱟ ᱦᱚᱲ ᱴᱷᱮᱱ, ᱜᱟᱯᱟ ᱦᱚᱸ ᱱᱟᱦᱟᱜ ᱤᱧ ᱛᱟᱦᱮᱱᱟ ᱫᱟᱫᱟ ᱦᱚᱲ ᱴᱷᱮᱱ ᱜᱮ᱾ ᱟᱨ ᱢᱮᱭᱟᱝ ᱥᱮᱛᱟᱜ ᱨᱮᱫᱚ ᱱᱟᱦᱟᱜ ᱯᱩᱨᱱᱟᱯᱟᱱᱤ ᱵᱚᱞ ᱮᱱᱮᱡ ᱥᱮᱱ ᱦᱩᱭᱩᱜᱼᱟ ᱱᱟᱦᱟᱜ᱾ ᱟᱨ ᱴᱷᱤᱠ ᱜᱮᱭᱟ, ᱱᱤᱛᱚᱜ ᱫᱟᱫᱟ ᱜᱮ ᱱᱟᱦᱟᱜ ᱚᱠᱟᱨᱮ ᱵᱟᱥᱟᱧ ᱠᱟᱱᱟ ᱱᱟᱦᱟᱜ᱾ ᱟᱫᱚ ᱴᱷᱤᱠ ᱜᱮᱭᱟ, ᱱᱤᱛᱚᱜ ᱱᱟᱥᱛᱟ ᱠᱚᱜᱮ ᱱᱟᱦᱟᱜ ᱞᱮ ᱡᱚᱢ ᱵᱟᱲᱟ ᱧᱚᱜ ᱞᱮᱜᱮ᱾ ᱟᱨ ᱟᱹᱰᱤ ᱥᱚᱠᱛᱚ ᱨᱮᱸᱜᱮᱡ ᱟᱠᱟᱫ ᱞᱮᱭᱟ, ᱟᱨ ᱛᱮᱦᱮᱧ ᱢᱟ ᱦᱮᱨᱟᱭᱮᱱᱟᱞᱮ, ᱟᱨ ᱪᱮᱠᱟᱭᱟᱯᱮ? ᱟᱨ ᱵᱩᱫᱷᱮᱥᱚᱨ ᱫᱟᱫᱟ ᱜᱮ ᱪᱮᱠᱟ ᱰᱮᱢᱮᱡᱽ ᱜᱚᱫ ᱮᱱᱟ ᱮᱱᱛᱮᱫ ᱠᱣᱟᱴᱟᱨ ᱯᱷᱟᱭᱱᱟᱞ ᱮᱱᱮᱡ ᱨᱮ ᱵᱚᱞᱚ ᱛᱚᱨᱟ ᱜᱮ ᱰᱮᱢᱮᱡᱽ ᱮᱱ ᱫᱚ ᱛᱟᱞᱮ᱾ ᱞᱟᱹᱴᱩ ᱜᱮ ᱦᱮᱸ? ᱴᱷᱤᱠ ᱜᱚᱫ ᱮᱱᱟ᱾ ᱪᱤᱠᱟᱹᱭᱮᱱᱟ ᱴᱟᱴᱠᱟ ᱟᱹᱰᱤ ᱞᱚᱜᱚᱱ ᱫᱚ, ᱦᱮᱸ? ᱴᱟᱴᱠᱟ ᱜᱮ ᱵᱟᱡᱟᱣ ᱦᱩᱭ ᱜᱚᱫ ᱞᱮᱱᱟ᱾ ᱚᱠᱟᱨᱮᱢ ᱵᱟᱡᱟᱣᱮᱱᱟ? ᱞᱟᱹᱴᱩ ᱠᱚᱨᱮᱧ ᱵᱟᱡᱟᱣ ᱜᱚᱫ ᱞᱮᱱᱟ᱾ ᱟᱹᱰᱤ ᱢᱟᱱᱮ ᱩᱱᱟᱹᱜ ᱠᱮᱴᱮᱡ ᱢᱮᱴᱮᱡ ᱠᱚᱲᱟ ᱠᱟᱱᱟᱢ, 5 ᱠᱤᱞᱳ ᱠᱚᱞᱡᱟ ᱠᱚᱲᱟ, ᱟᱨ ᱩᱱᱟᱹᱜ ᱞᱚᱜᱚᱱᱮᱢ ᱰᱮᱢᱮᱡᱚᱜ ᱠᱟᱱ ᱫᱚ᱾ ᱦᱩᱭ ᱜᱚᱫᱚᱜ ᱜᱮᱭᱟ ᱚᱱᱠᱟ, ᱵᱟᱡᱟᱣ ᱠᱚᱢᱟ ᱦᱩᱭ ᱜᱚᱫᱚᱜ᱾ ᱦᱳᱭ ᱛᱚ᱾ ᱠᱚᱞᱡᱟ ᱢᱟ ᱵᱟᱭ ᱧᱮᱞᱟ ᱥᱮ, ᱟᱹᱰᱤ ᱢᱟᱨᱟᱝ ᱢᱟ᱾ ᱦᱳᱭ ᱛᱚ᱾ ᱟᱨ ᱤᱧᱟᱹᱜ ᱫᱚ ᱱᱟᱦᱟᱜ ᱱᱚᱜᱼᱚᱭ, ᱤᱧ ᱫᱚ ᱥᱟᱫᱟ ᱪᱟᱣᱢᱤᱱ ᱜᱮ ᱱᱟᱦᱟᱜ ᱤᱧ ᱡᱚᱢᱮᱫᱼᱟ, ᱚᱸᱰᱟ ᱪᱟᱣᱢᱤᱱ ᱫᱚ ᱱᱟᱦᱟᱜ ᱵᱟᱝᱟ᱾ ᱟᱨ ᱤᱧ ᱢᱟ ᱚᱸᱰᱟ ᱪᱟᱣᱢᱤᱱ ᱢᱟ ᱱᱟᱦᱟᱜ ᱵᱟᱹᱧ ᱡᱚᱢᱟ᱾ ᱚᱸᱰᱟ ᱪᱟᱣᱢᱤᱱ, ᱵᱚᱭᱞᱚᱨ ᱠᱚ, ᱦᱟᱹᱠᱩ ᱠᱚ ᱡᱚᱢ ᱠᱚᱫᱚᱧ ᱵᱟᱹᱜᱤᱭᱟᱠᱟᱜᱼᱟ᱾ ᱟᱫᱚ ᱥᱟᱫᱟ ᱪᱟᱣᱢᱤᱱ ᱜᱮ ᱡᱚᱢ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱢᱚᱱᱥᱴᱟᱨ, ᱦᱮᱸ? ᱟᱹᱰᱤ ᱥᱤᱵᱤᱞ ᱜᱮ ᱧᱮᱞᱚᱜ ᱠᱟᱱ ᱫᱚ᱾ ᱥᱤᱵᱤᱞ ᱫᱚ ᱧᱮᱞᱚᱜ ᱜᱮᱭᱟ, ᱥᱤᱵᱤᱞ ᱜᱮᱠᱚ ᱵᱮᱱᱟᱣ ᱟᱠᱟᱫ ᱫᱚ᱾ ᱟᱵᱚᱨᱮᱱ ᱤᱭᱟᱹ ᱠᱚ ᱠᱟᱹᱡ, ᱜᱚᱢᱠᱮ ᱠᱚ ᱡᱟᱦᱟᱸᱭ ᱠᱚᱵᱚᱱ ᱧᱮᱞ ᱠᱟᱱ ᱠᱟᱹᱡ ᱫᱮᱠᱷᱟᱣ ᱧᱚᱜ ᱟᱠᱚ ᱢᱮ᱾ ᱤᱭᱟᱹ ᱢᱟ ᱵᱟᱢ ᱫᱮᱠᱷᱟᱣ ᱠᱚ ᱠᱟᱱ ᱫᱚ᱾ ᱪᱮᱫ? ᱡᱚᱢ ᱥᱚᱢᱚᱭ ᱫᱮᱠᱷᱟᱣ ᱧᱚᱜ ᱟᱠᱚ ᱥᱩᱨ ᱛᱮᱫᱚ᱾ ᱡᱚᱢ ᱫᱚ ᱱᱚᱜᱼᱚᱭ ᱛᱟᱨᱟᱝ ᱱᱟᱦᱟᱜ ᱱᱚᱣᱟ ᱜᱮ ᱱᱟᱦᱟᱜ, ᱱᱚᱜᱼᱚᱭ ᱜᱮ ᱡᱚᱢᱟᱜ ᱤᱧ ᱫᱮᱠᱷᱟᱣ ᱠᱚ ᱠᱟᱱᱟ᱾ ᱱᱤᱛᱚᱜ ᱦᱚᱸ ᱪᱟᱣᱢᱤᱱ ᱵᱚ ᱡᱚᱢᱮᱜᱼᱟ, ᱟᱨ ᱟᱯᱮ ᱢᱟ ᱱᱟᱦᱟᱜ ᱚᱸᱰᱟ ᱪᱟᱣᱢᱤᱱ, ᱟᱨ ᱤᱧ ᱢᱟ ᱥᱟᱫᱟ ᱵᱟᱞᱟ ᱠᱟᱹᱱᱟᱹᱧ᱾ ᱟᱨ ᱛᱟᱵᱚᱱ ᱱᱤᱛᱚᱜ ᱫᱚ ᱱᱟᱦᱟᱜ ᱱᱚᱣᱟ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱠᱚ, ᱟᱨ ᱠᱤᱝ ᱯᱷᱤᱥᱚᱨ ᱢᱮᱱᱮᱡᱚᱨ ᱫᱟᱫᱟ ᱴᱷᱮᱱ ᱜᱮ ᱱᱟᱦᱟᱜ ᱛᱮᱦᱮᱧ ᱫᱚ ᱵᱟᱥᱟ ᱦᱩᱭᱩᱜ ᱠᱟᱱᱟ᱾ ᱟᱨ ᱚᱲᱟᱜ ᱦᱚᱸ ᱱᱟᱦᱟᱜ ᱵᱟᱹᱧ ᱥᱮᱱ ᱫᱟᱲᱮᱭᱟᱜ ᱠᱟᱱᱟ, ᱪᱮᱫᱟᱜ ᱥᱮ ᱟᱹᱭᱩᱵ ᱮᱱᱟ ᱪᱮ, ᱟᱨ ᱱᱤᱛᱚᱜ ᱜᱟᱹᱰᱤ ᱠᱚᱦᱚᱸ ᱱᱟᱦᱟᱜ ᱵᱟᱭ ᱧᱟᱢᱚᱜ ᱠᱟᱱᱟ᱾ ᱚᱱᱟ ᱦᱤᱥᱟᱹᱵ ᱛᱮ ᱫᱟᱫᱟ ᱦᱚᱲᱮ ᱢᱤᱛᱟᱹᱧ ᱠᱟᱱᱟ, "ᱵᱟᱥᱟᱜ ᱢᱮ᱾" ᱟᱨ ᱤᱧ ᱥᱩᱢᱩᱝ ᱫᱚ ᱵᱟᱹᱧ ᱵᱟᱥᱟ ᱟᱠᱟᱱᱟ, ᱱᱩᱭ ᱨᱚᱧᱡᱤᱛ ᱵᱚᱠᱚᱧ ᱦᱚᱸ ᱱᱟᱦᱟᱜ ᱵᱟᱥᱟ, ᱵᱟᱱᱟ ᱦᱚᱲ ᱞᱤᱧ ᱵᱟᱥᱟᱜ ᱠᱟᱱᱟ ᱱᱚᱰᱮ᱾ ᱟᱨ ᱢᱮᱪ ᱱᱟᱦᱟᱜ 31 ᱛᱟᱹᱨᱤᱠᱷ ᱢᱮᱱᱟᱜᱼᱟ, ᱯᱩᱨᱱᱟᱯᱟᱱᱤ, ᱵᱟᱨᱤᱯᱟᱫᱟ ᱥᱩᱨ ᱨᱮ ᱱᱟᱦᱟᱜ᱾ ᱮᱱᱠᱷᱟᱱ ᱛᱮᱦᱮᱧ ᱫᱚ ᱛᱟᱦᱮᱱ ᱠᱟᱹᱱᱟᱹᱧ᱾ ᱟᱨ ᱜᱟᱯᱟ ᱫᱚ ᱱᱟᱦᱟᱜ ᱚᱲᱟᱜ ᱤᱧ ᱥᱮᱱᱚᱜ ᱤᱧ ᱢᱮᱱᱮᱫᱼᱟ, ᱟᱫᱚ ᱪᱮᱫ ᱪᱤᱠᱟᱹᱜ ᱠᱟᱱᱟ ᱜᱟᱯᱟ ᱞᱮᱱ ᱜᱮ ᱱᱟᱦᱟᱜ᱾ ᱟᱨ ᱴᱷᱤᱠ ᱜᱮᱭᱟ, ᱚᱱᱮ ᱚᱱᱠᱟ ᱛᱮᱦᱮᱧᱟᱜ ᱜᱮᱢ ᱢᱟ ᱱᱟᱦᱟᱜ ᱠᱣᱟᱴᱟᱨ ᱞᱮ ᱦᱮᱨᱟᱭᱮᱱᱟ᱾ ᱟᱨ ᱤᱧ ᱦᱚᱸ ᱰᱮᱞᱤ ᱰᱮᱞᱤ ᱛᱟᱵᱚᱱ ᱵᱷᱤᱰᱤᱭᱳ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱨ ᱮᱠᱞᱟ ᱦᱚᱲ ᱪᱮ ᱠᱟᱹᱢᱤ ᱠᱚ ᱦᱟᱱᱟ ᱱᱟᱣᱟ ᱦᱚᱸ ᱧᱮᱞ ᱵᱟᱲᱟ ᱦᱩᱭᱩᱜ ᱠᱟᱱᱟ᱾ ᱟᱨ ᱱᱚᱣᱟ ᱵᱞᱚᱜ ᱵᱷᱤᱰᱤᱭᱳ ᱤᱭᱟᱹ ᱨᱮᱦᱚᱸ ᱱᱟᱦᱟᱜ, ᱢᱟᱱᱮ ᱱᱚᱣᱟ ᱤᱭᱟᱹ ᱨᱮᱦᱚᱸ ᱢᱤᱫ ᱞᱮᱛᱟᱲ ᱵᱟᱹᱧ ᱛᱟᱦᱮᱱ ᱠᱟᱱᱟ ᱪᱮ᱾ ᱱᱚᱣᱟ ᱨᱮᱜᱮ ᱦᱩᱱᱟᱹᱝ ᱢᱤᱫ ᱞᱮᱛᱟᱲ ᱠᱩᱨᱩᱢᱩᱴᱩ ᱪᱷᱩᱴᱟᱹᱣ ᱤᱧ ᱛᱟᱦᱮᱱ ᱠᱷᱟᱱ ᱫᱚ ᱦᱩᱱᱟᱹᱝ ᱰᱮᱞᱤ ᱰᱮᱞᱤ ᱵᱷᱤᱰᱤᱭᱳ ᱦᱩᱱᱟᱹᱝ ᱟᱲᱟᱜ ᱫᱟᱲᱮᱭᱟᱜ ᱜᱮᱭᱟ᱾ ᱟᱫᱚ ᱟᱹᱰᱤ ᱰᱷᱮᱨ ᱠᱟᱹᱢᱤ ᱠᱚ ᱧᱮᱞ ᱦᱩᱭᱩᱜ ᱠᱟᱱᱟ ᱪᱮ, ᱦᱟᱱᱛᱮ ᱯᱟᱨᱴᱤᱥ ᱠᱚ ᱟᱨ ᱨᱮᱥᱴ ᱦᱚᱸ, ᱟᱨ ᱱᱚᱝᱠᱟ ᱵᱞᱚᱜ ᱵᱷᱤᱰᱤᱭᱳ ᱠᱚᱨᱟᱣ ᱫᱚᱧ ᱠᱚᱨᱟᱣᱮᱫ ᱜᱮᱭᱟ, ᱟᱫᱚ ᱥᱚᱢᱚᱭ ᱵᱟᱝ ᱛᱟᱦᱮᱱᱟ, ᱮᱰᱤᱴᱤᱝ ᱠᱚ ᱵᱟᱝ ᱦᱩᱭ ᱫᱟᱲᱮᱭᱟᱜ ᱠᱟᱱ ᱛᱟᱦᱮᱱᱟ, ᱵᱷᱤᱰᱤᱭᱳ ᱠᱚᱦᱚᱸ ᱵᱟᱹᱧ ᱟᱲᱟᱜ ᱜᱚᱫ ᱫᱟᱲᱮᱭᱟᱜ ᱠᱟᱱᱟ᱾ ᱟᱫᱚ ᱱᱚᱣᱟ ᱵᱷᱤᱰᱤᱭᱳ ᱫᱚᱧ ᱟᱲᱟᱜ ᱜᱮᱭᱟ ᱱᱟᱦᱟᱜ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱱᱟᱦᱟᱜ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱞᱚᱜ ᱵᱷᱤᱰᱤᱭᱳ ᱛᱟᱺᱜᱤ ᱱᱟᱦᱟᱜ ᱛᱟᱦᱮᱸ ᱠᱚᱜ ᱯᱮ᱾ ᱟᱨ ᱴᱷᱤᱠ ᱜᱮᱭᱟ, ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱨᱚᱧᱡᱤᱛ ᱵᱚᱠᱚᱧ, ᱡᱚᱦᱟᱨ ᱧᱚᱜ ᱠᱚᱢᱮ᱾ ᱡᱚᱦᱟᱨ ᱜᱮ, ᱛᱮᱦᱮᱧ ᱫᱚ ᱜᱩᱰ ᱱᱟᱭᱤᱴ᱾ ᱜᱩᱰ ᱱᱟᱭᱤᱴ᱾ ᱴᱷᱤᱠ ᱜᱮᱭᱟ ᱛᱚᱵᱮ ᱢᱟ, ᱢᱩᱪᱟᱹᱫ ᱨᱮ ᱥᱟᱱᱟᱢ ᱠᱚᱜᱮ ᱡᱚᱦᱟᱨ᱾